ᱡᱚᱦᱟᱨ ᱜᱮ ᱜᱟᱛᱮ ᱠᱚ, ᱥᱟᱱᱛᱟᱞᱤ ᱛᱷᱚᱴ ᱤᱭᱩᱴᱤᱭᱩᱵ ᱪᱮᱱᱮᱞ ᱨᱮ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱱᱤᱛᱚᱜ ᱥᱳᱥᱟᱞ ᱢᱤᱰᱤᱭᱟ ᱨᱮ ᱥᱮ ᱢᱤᱰᱤᱭᱟ ᱨᱮ ᱥᱮ ᱠᱷᱚᱵᱚᱨ ᱠᱟᱜᱚᱡᱽ ᱨᱮ ᱜᱚᱴᱟ ᱴᱟᱺᱰᱤ ᱜᱮ ᱟᱹᱰᱤ ᱠᱟᱡᱟᱠ ᱪᱚᱨᱪᱟ ᱨᱮᱱᱟᱜ ᱵᱤᱥᱚᱭ ᱦᱩᱭᱩᱜ ᱠᱟᱱᱟ UCC, ᱚᱨᱛᱷᱟᱛ ᱤᱭᱩᱱᱤᱯᱷᱚᱨᱢ ᱥᱤᱵᱤᱞ ᱠᱳᱰ᱾ ᱛᱚ ᱱᱤᱭᱟᱹ ᱯᱨᱚᱛᱷᱚᱢ ᱨᱮᱵᱚᱱ ᱵᱟᱲᱟᱭᱟ ᱱᱤᱭᱟᱹ ᱤᱭᱩᱱᱤᱯᱷᱚᱨᱢ ᱥᱤᱵᱤᱞ ᱠᱳᱰ ᱪᱮᱫ ᱠᱟᱱᱟ ᱟᱨ ᱱᱤᱭᱟᱹ ᱛᱤᱥ ᱠᱷᱚᱡ ᱪᱟᱹᱞᱩ ᱨᱮᱱᱟᱜ ᱠᱟᱛᱷᱟ, ᱢᱮᱱᱠᱷᱟᱱ ᱪᱮᱫᱟᱜ ᱵᱟᱝ ᱪᱟᱹᱞᱩᱜ ᱠᱟᱱᱟ ᱱᱤᱛ ᱦᱟᱹᱵᱤᱡ ᱛᱮ, ᱟᱨ ᱱᱤᱭᱟᱹ ᱪᱟᱹᱞᱩ ᱞᱮᱱᱠᱷᱟᱡ ᱱᱤᱭᱟᱹ ᱫᱤᱥᱚᱢ ᱨᱮ ᱟᱭᱤᱱ ᱯᱨᱚᱱᱟᱞᱤ ᱨᱮ ᱪᱮᱫ ᱠᱚ ᱯᱚᱨᱤᱵᱚᱨᱛᱚᱱ ᱦᱩᱭ ᱫᱟᱲᱮᱭᱟᱜᱼᱟ ᱟᱨ ᱚᱠᱚᱭ ᱠᱚᱠᱚ ᱮᱯᱷᱮᱠᱴ ᱫᱟᱲᱮᱭᱟᱜᱼᱟ, ᱟᱨ ᱱᱤᱭᱟᱹ ᱨᱮ ᱩᱯᱚᱠᱟᱨᱤᱛᱟ ᱪᱮᱫ ᱠᱟᱱᱟ, ᱚᱯᱚᱠᱟᱨᱤᱛᱟ ᱪᱮᱫ ᱠᱟᱱᱟ, ᱱᱤᱭᱟᱹ ᱤᱭᱩᱱᱤᱯᱷᱚᱨᱢ ᱥᱤᱵᱤᱞ ᱠᱳᱰ ᱡᱩᱫᱤ ᱪᱟᱹᱞᱩ ᱞᱮᱱᱠᱷᱟᱡ ᱵᱤᱥᱮᱥ ᱠᱚᱨᱮ ᱟᱵᱚ ᱥᱟᱱᱛᱟᱲ ᱥᱚᱢᱟᱡᱽ ᱨᱮ ᱪᱮᱫ ᱠᱚ ᱥᱩᱵᱤᱫᱷᱟ ᱥᱮ ᱚᱥᱩᱵᱤᱫᱷᱟ ᱦᱩᱭ ᱫᱟᱲᱮᱭᱟᱜᱼᱟ, ᱦᱚᱸᱜᱼᱚ ᱱᱤᱭᱟᱹ ᱠᱚ ᱵᱤᱥᱚᱭ ᱛᱮᱵᱚᱱ ᱛᱮᱦᱮᱧᱟᱜ ᱤᱭᱟᱹ ᱨᱮᱫᱚ ᱵᱚᱱ ᱜᱟᱞᱢᱟᱨᱟᱜᱼᱟ᱾ ᱛᱚ ᱫᱮᱞᱟ ᱵᱚᱱ ᱵᱟᱰᱟᱭ ᱠᱟᱜ ᱜᱮ ᱤᱭᱩᱱᱤᱯᱷᱚᱨᱢ ᱥᱤᱵᱤᱞ ᱠᱳᱰ ᱥᱮ UCC ᱫᱚ ᱪᱮᱫ ᱠᱟᱱᱟ᱾ UCC ᱫᱚ ᱦᱩᱭᱩᱜ ᱠᱟᱱᱟ ᱢᱤᱫᱴᱮᱱ ᱤᱭᱩᱱᱤᱯᱷᱚᱨᱢ ᱥᱤᱵᱤᱞ ᱠᱳᱰ, ᱡᱟᱦᱟᱸᱴᱟᱜ ᱱᱤᱭᱚᱢ ᱡᱩᱫᱤ ᱠᱚ ᱪᱟᱹᱞᱩ ᱞᱮᱠᱷᱟᱡ, ᱚᱱᱟ ᱱᱤᱭᱚᱢ ᱛᱮᱫᱚ ᱱᱤᱭᱟᱹ ᱵᱷᱟᱨᱚᱛ ᱵᱚᱨᱥᱚ ᱨᱮᱱ ᱡᱚᱛᱚ ᱡᱟᱹᱛᱤ ᱨᱮᱱ, ᱡᱚᱛᱚ ᱠᱟᱥᱴ ᱨᱮᱱ ᱥᱮ ᱡᱚᱛᱚ ᱫᱷᱚᱨᱚᱢ ᱨᱮᱱ ᱢᱟᱹᱱᱢᱤ ᱥᱚᱢᱟᱱ, ᱠᱩᱲᱤ ᱠᱟᱱᱮ ᱠᱚᱲᱟ ᱠᱟᱱᱮ, ᱥᱚᱢᱟᱱ ᱚᱫᱷᱤᱠᱟᱨ ᱥᱮ ᱥᱚᱢᱟᱱ ᱱᱤᱭᱚᱢ ᱛᱮ ᱥᱟᱥᱚᱱᱚᱜᱼᱟ᱾ ᱥᱚᱢᱟᱱ ᱡᱚᱛᱚ ᱦᱚᱲ ᱵᱟᱠᱷᱨᱟ ᱜᱮ ᱢᱤᱫᱴᱮᱡ ᱜᱮ ᱱᱤᱭᱚᱢ ᱦᱩᱭᱩᱜᱼᱟ ᱟᱨᱠᱤ᱾ BJP ᱥᱚᱨᱠᱟᱨᱟᱜ ᱥᱮ ᱱᱩᱭ ᱡᱟᱦᱟᱸᱭ ᱦᱟᱸᱜ ᱱᱤᱛᱚᱜ ᱠᱮᱱᱫᱨᱚ ᱨᱮ ᱥᱚᱨᱠᱟᱨ ᱦᱮᱱᱟᱭ ᱠᱟᱫᱟᱭ, ᱱᱚᱨᱮᱱᱫᱨᱚ ᱢᱳᱫᱤ ᱥᱚᱨᱠᱟᱨ, ᱩᱱᱤ ᱥᱚᱨᱠᱟᱨᱟᱜ ᱢᱮᱱ ᱞᱮᱠᱟᱛᱮ ᱡᱟᱦᱟᱸ ᱮᱠ ᱱᱮᱥᱚᱱ ᱮᱠ ᱱᱤᱭᱚᱢ, ᱚᱱᱮ ᱚᱱᱠᱟ ᱢᱤᱫᱴᱮᱱ ᱵᱮᱯᱟᱨ ᱦᱮᱱᱟᱜ ᱠᱟᱫᱟ ᱡᱮ ᱢᱤᱫᱴᱮᱱ ᱫᱤᱥᱚᱢ ᱨᱮ ᱢᱤᱫᱴᱮᱱ ᱜᱮ ᱡᱟᱛᱮ ᱱᱤᱭᱚᱢ ᱠᱟᱹᱱᱩᱱ ᱛᱟᱦᱮᱱ᱾ ᱦᱚᱸᱜᱼᱚ ᱱᱚᱝᱠᱟᱱᱟᱜ ᱪᱤᱱᱛᱟᱹ ᱵᱷᱟᱵᱽᱱᱟ ᱛᱮ ᱱᱤᱭᱟᱹ UCC ᱥᱮ ᱤᱭᱩᱱᱤᱯᱷᱚᱨᱢ ᱥᱤᱵᱤᱞ ᱠᱳᱰ ᱫᱚ ᱵᱮᱱᱟᱣ ᱞᱟᱹᱠᱛᱤ ᱦᱮᱱᱟᱜ ᱠᱟᱫᱟ ᱢᱮᱱᱛᱮ ᱥᱚᱝᱵᱤᱫᱷᱟᱱ ᱨᱮᱱᱟᱜ ᱫᱷᱟᱨᱟ 48 ᱨᱮ ᱱᱤᱭᱟᱹ ᱚᱞ ᱦᱮᱱᱟᱜ ᱠᱟᱫᱟ᱾ ᱮᱵᱟᱨ ᱱᱤᱭᱟᱹ ᱫᱚ ᱚᱞ ᱦᱚᱸ ᱦᱮᱱᱟᱜ ᱠᱟᱫᱟ ᱡᱮ ᱱᱤᱭᱟᱹ ᱫᱚ ᱠᱮᱱᱫᱨᱚ ᱥᱚᱨᱠᱟᱨ ᱫᱟᱨᱟ ᱛᱮᱜᱮ ᱱᱤᱭᱟᱹ ᱟᱭᱤᱱ ᱠᱟᱹᱱᱩᱱ ᱫᱚ ᱵᱮᱱᱟᱣ ᱟᱠᱚ ᱟᱨ ᱠᱚ ᱞᱟᱹᱜᱩᱭᱟ, ᱚᱱᱟ ᱫᱚ ᱠᱮᱱᱫᱨᱚ ᱥᱚᱨᱠᱟᱨᱟᱜ ᱫᱟᱭᱤᱛᱛᱚ ᱠᱟᱱᱟ, ᱥᱚᱝᱵᱤᱫᱷᱟᱱ ᱨᱮ ᱚᱱᱟ ᱚᱞ ᱦᱮᱱᱟᱜᱼᱟ᱾ ᱮᱵᱟᱨ ᱱᱤᱭᱟᱹ ᱞᱟᱦᱟ ᱨᱮᱦᱚᱸ ᱟᱭᱢᱟ ᱥᱚᱨᱠᱟᱨ ᱠᱚ ᱦᱮᱡ ᱠᱟᱱᱟ, ᱩᱱᱠᱩ ᱦᱚᱸ ᱪᱟᱹᱞᱩ ᱠᱚ ᱪᱮᱥᱴᱟ ᱟᱠᱟᱫᱟ, ᱢᱮᱱᱠᱷᱟᱱ ᱵᱤᱵᱷᱤᱱᱱᱚ ᱠᱟᱨᱚᱱ ᱵᱚᱥᱚᱛᱚ ᱚᱱᱟ ᱵᱟᱠᱚ ᱪᱟᱹᱞᱩ ᱫᱟᱲᱮ ᱠᱟᱫᱟ ᱤᱭᱩᱱᱤᱯᱷᱚᱨᱢ ᱥᱤᱵᱤᱞ ᱠᱳᱰ᱾ ᱟᱭᱤᱱ ᱵᱮᱱᱟᱣ ᱞᱟᱹᱜᱤᱫ ᱡᱮ ᱠᱚᱢᱤᱥᱚᱱ ᱠᱚ ᱵᱮᱱᱟᱣ ᱠᱚᱣᱟ, ᱟᱭᱤᱱ ᱛᱚ ᱟᱵᱚ ᱤᱭᱟᱹᱨᱮ, ᱥᱚᱝᱵᱤᱫᱷᱟᱱ ᱨᱮ ᱟᱭᱢᱟ ᱟᱭᱤᱱ ᱠᱟᱹᱱᱩᱱ ᱜᱮ ᱦᱮᱱᱟᱜ ᱠᱟᱫᱟ, ᱡᱟᱦᱟᱸ ᱨᱮᱱᱟᱜ ᱫᱚ ᱩᱯᱚᱡᱳᱜᱤᱛᱟ ᱥᱮ ᱩᱯᱚᱠᱟᱨᱤᱛᱟ ᱵᱟᱹᱱᱩᱜ ᱠᱟᱫᱟ, ᱡᱟᱦᱟᱸᱴᱟᱜ ᱟᱭᱤᱱ ᱠᱟᱹᱱᱩᱱ ᱫᱚ ᱢᱮᱴᱟᱣ ᱫᱚᱨᱠᱟᱨ, ᱟᱨᱦᱚᱸ ᱱᱟᱣᱟᱛᱮ ᱱᱤᱭᱚᱢ ᱠᱟᱹᱱᱩᱱ, ᱢᱟᱱᱮ ᱥᱚᱢᱚᱭ ᱩᱯᱚᱡᱳᱜᱤ ᱱᱤᱭᱚᱢ ᱠᱟᱹᱱᱩᱱ ᱵᱮᱱᱟᱣ ᱞᱟᱹᱠᱛᱤ ᱦᱮᱱᱟᱜ ᱠᱟᱫᱟ᱾ ᱚᱱᱟ ᱠᱚ ᱠᱟᱹᱢᱤ ᱫᱚᱠᱚ ᱠᱟᱹᱢᱤᱭᱟ ᱩᱱᱠᱩ ᱞᱚ ᱠᱚᱢᱤᱥᱚᱱ, ᱡᱟᱦᱟᱸᱭ ᱠᱚᱢᱤᱥᱚᱱ ᱫᱚ 3 ᱵᱚᱪᱷᱚᱨ ᱨᱮᱱᱟᱜ ᱢᱮᱭᱟᱫ ᱛᱟᱦᱮᱱ ᱛᱟᱠᱚᱣᱟ, 3 ᱵᱚᱪᱷᱚᱨ ᱯᱚᱨ ᱫᱚ ᱚᱱᱟ ᱮᱠᱥᱯᱟᱭᱟᱨ ᱛᱟᱠᱚ, ᱟᱵᱟᱨ ᱱᱟᱣᱟᱛᱮ ᱞᱚ ᱠᱚᱢᱤᱥᱚᱱ ᱵᱮᱱᱟᱜᱼᱟ᱾ ᱟᱵᱟᱨ ᱚᱱᱠᱟᱛᱮ ᱞᱚ ᱠᱚᱢᱤᱥᱚᱱ ᱵᱮᱱᱟᱣ ᱵᱮᱱᱟᱣ ᱛᱮ ᱱᱤᱭᱟᱹ ᱫᱷᱟᱢ ᱫᱚ ᱦᱟᱸᱜ ᱡᱟᱦᱟᱸ ᱞᱚ ᱠᱚᱢᱤᱥᱚᱱ ᱦᱮᱱᱟᱜ ᱠᱟᱫᱟ, ᱚᱱᱟ ᱫᱚ ᱦᱩᱭᱩᱜ ᱠᱟᱱᱟ 22ᱛᱚᱢᱚ, ᱚᱨᱛᱷᱟᱛ 22nd ᱠᱚ ᱢᱮᱱᱟ ᱡᱮᱴᱟ ᱤᱝᱨᱮᱡᱤ ᱛᱮ, 22nd ᱞᱚ ᱠᱚᱢᱤᱥᱚᱱ ᱩᱱᱠᱩ ᱠᱚ ᱵᱮᱱᱟᱣ ᱠᱟᱫᱟ᱾ ᱟᱫᱚ ᱩᱱᱠᱩᱣᱟᱜ ᱢᱮᱭᱟᱫ ᱦᱚᱸ ᱪᱟᱵᱟᱣ ᱠᱟᱱᱟ, ᱢᱮᱱᱠᱷᱟᱱ ᱮᱠᱥᱴᱮᱱᱥᱚᱱ ᱠᱚ ᱮᱢ ᱠᱟᱜ ᱠᱚᱣᱟ, ᱠᱤᱪᱷᱩ 1.5 ᱵᱚᱪᱷᱚᱨ ᱨᱮᱱᱟᱜ ᱮᱠᱥᱴᱮᱱᱥᱚᱱ ᱮᱢ ᱠᱟᱛᱮ ᱠᱟᱛᱮ ᱩᱱᱠᱩ 2024 ᱯᱚᱨᱡᱚᱱᱛᱚ ᱩᱱᱠᱩᱣᱟᱜ ᱤᱭᱟᱹ ᱦᱮᱱᱟᱜ ᱠᱟᱫᱟ, ᱢᱮᱭᱟᱫ ᱦᱮᱱᱟᱜ ᱠᱟᱫᱟ᱾ ᱟᱫᱚ ᱱᱩᱭ ᱥᱚᱨᱠᱟᱨ ᱱᱤᱛᱚᱜ ᱠᱮᱱᱫᱨᱚ ᱨᱮ ᱡᱟᱦᱟᱸᱭ ᱥᱚᱨᱠᱟᱨ ᱦᱮᱱᱟᱭ ᱠᱟᱫᱮ, ᱩᱱᱤᱭᱟᱜ ᱢᱮᱱ ᱞᱮᱠᱟᱛᱮ ᱡᱮ ᱱᱩᱠᱩ ᱞᱚ ᱠᱚᱢᱤᱥᱚᱱ ᱛᱟᱦᱮᱱ ᱨᱮᱜᱮ ᱱᱤᱭᱟᱹ ᱤᱭᱩᱱᱤᱯᱷᱚᱨᱢ ᱥᱤᱵᱤᱞ ᱠᱳᱰ ᱠᱚ ᱪᱟᱹᱞᱩᱭᱟ᱾ ᱥᱚᱝᱵᱤᱫᱷᱟᱱ ᱨᱮᱜᱮ ᱚᱞ ᱦᱮᱱᱟᱜ ᱠᱟᱫᱟ ᱚᱵᱚᱥᱥᱚ᱾ ᱟᱫᱚ ᱱᱤᱭᱟᱹ ᱞᱟᱦᱟ ᱨᱮᱱ ᱥᱚᱨᱠᱟᱨ ᱡᱟᱦᱟᱸᱭ ᱠᱚᱠᱚ ᱛᱟᱦᱮᱸ ᱠᱟᱱᱟ, ᱡᱮᱢᱚᱱ ᱠᱚᱝᱜᱨᱮᱥ ᱥᱚᱨᱠᱟᱨ ᱛᱟᱦᱮᱸ ᱠᱟᱱᱟ, ᱩᱱᱠᱩ ᱠᱚ ᱥᱚᱨᱠᱟᱨ ᱠᱤᱱᱛᱩ ᱱᱤᱭᱟᱹ ᱤᱭᱩᱱᱤᱯᱷᱚᱨᱢ ᱥᱤᱵᱤᱞ ᱠᱳᱰ ᱵᱟᱝ ᱠᱚ ᱪᱟᱹᱞᱩ ᱫᱟᱲᱮ ᱠᱟᱫᱟ᱾ ᱢᱮᱱᱠᱷᱟᱱ ᱱᱩᱭ ᱥᱚᱨᱠᱟᱨ ᱚᱞᱨᱮᱰᱤ ᱦᱟᱸᱜ ᱱᱤᱭᱟᱹ ᱫᱚᱭ ᱯᱟᱥ ᱟᱠᱟᱫᱟ ᱟᱨ ᱱᱤᱭᱟᱹ ᱪᱟᱹᱞᱩᱭ ᱞᱟᱹᱜᱤᱫ᱾ ᱟᱨ ᱯᱟᱥᱮᱡ 1-2 ᱢᱟᱥᱮᱨ ᱢᱚᱫᱽᱫᱷᱮ ᱱᱤᱭᱟᱹ ᱡᱚᱛᱚ ᱨᱟᱡᱽᱡᱚ ᱠᱷᱚᱡ, ᱡᱚᱛᱚ ᱫᱷᱚᱨᱚᱢ ᱠᱷᱚᱡ ᱥᱮ ᱡᱚᱛᱚ ᱱᱩᱠᱩ ᱠᱚᱢᱩᱱᱤᱴᱤ ᱡᱮᱴᱟ ᱦᱮᱱᱟᱜ ᱠᱚ, ᱩᱱᱠᱩ ᱠᱷᱚᱡ ᱚᱞᱨᱮᱰᱤ ᱢᱚᱛᱟᱢᱚᱛ ᱦᱟᱛᱟᱣ ᱞᱟᱹᱠᱛᱤ ᱠᱟᱱᱟ᱾ ᱟᱵᱚ ᱵᱟᱲᱟᱭᱟᱵᱚᱱ ᱱᱤᱭᱟᱹ ᱫᱤᱥᱚᱢ ᱨᱮ, ᱵᱷᱟᱨᱚᱛ ᱵᱚᱨᱥᱚ ᱨᱮᱱᱟᱜ ᱥᱚᱝᱵᱤᱫᱷᱟᱱ ᱨᱮ ᱟᱭᱢᱟ ᱨᱚᱠᱚᱢ ᱞᱚ ᱦᱮᱱᱟᱜ ᱟᱠᱟᱫᱟ᱾ ᱡᱮᱢᱚᱱ ᱦᱤᱱᱫᱩ ᱠᱚ ᱞᱟᱹᱜᱤᱫ ᱫᱚ ᱦᱟᱸᱜ ᱦᱤᱱᱫᱩ ᱢᱮᱨᱤᱡᱽ ᱮᱠᱴ, ᱩᱱᱠᱩᱣᱟᱜ ᱱᱤᱭᱚᱢ ᱞᱮᱠᱟᱛᱮ ᱦᱤᱱᱫᱩᱣᱟᱜ ᱵᱟᱯᱞᱟ ᱵᱤᱦᱟᱹ ᱨᱮ ᱪᱮᱫ ᱞᱮᱠᱟ ᱦᱩᱭᱩᱜᱼᱟ, ᱪᱮᱫ ᱞᱮᱠᱟ ᱵᱟᱝ ᱦᱩᱭᱩᱜᱼᱟ, ᱛᱟᱨᱯᱚᱨ ᱩᱱᱠᱩ ᱨᱮᱱ ᱜᱤᱫᱽᱨᱟᱹ ᱠᱚ ᱪᱮᱫ ᱞᱮᱠᱟ ᱠᱚ ᱛᱟᱦᱮᱱᱟ ᱵᱟᱠᱚ ᱛᱟᱦᱮᱱᱟ, ᱥᱮ ᱩᱱᱠᱩ ᱜᱤᱫᱽᱨᱟᱹ ᱠᱚ ᱫᱚᱛᱚᱠ ᱠᱚ ᱦᱟᱛᱟᱣ ᱠᱚᱣᱟ ᱥᱮ ᱵᱟᱠᱚ ᱦᱟᱛᱟᱣ ᱠᱚᱣᱟ, ᱛᱤᱱᱟᱹᱜ ᱫᱤᱱ, ᱛᱤᱱᱟᱹᱜ ᱵᱚᱪᱷᱚᱨ ᱵᱚᱭᱮᱥ ᱯᱚᱨᱡᱚᱱᱛᱚ ᱵᱟᱯᱞᱟᱜ ᱟᱠᱚ, ᱚᱱᱟ ᱢᱤᱫᱴᱮᱱ ᱱᱤᱭᱚᱢ ᱠᱟᱹᱱᱩᱱ ᱦᱮᱱᱟᱜ ᱛᱟᱠᱚᱣᱟ᱾ ᱩᱱᱠᱩ ᱟᱞᱟᱫᱟ ᱯᱟᱨᱥᱚᱱᱟᱞ ᱞᱚ ᱠᱟᱱ ᱛᱟᱠᱚᱣᱟ, ᱚᱱᱟ ᱫᱚ ᱮᱠᱫᱚᱢ ᱦᱤᱱᱫᱩ ᱢᱮᱨᱤᱡᱽ ᱮᱠᱴ᱾ ᱟᱵᱟᱨ ᱚᱱᱠᱟ ᱜᱮ ᱢᱩᱥᱞᱟᱹ ᱠᱚᱣᱟᱜ ᱦᱚᱸ ᱦᱮᱱᱟᱜ ᱟᱠᱟᱫᱟ᱾ ᱚᱱᱠᱟ ᱜᱮ ᱵᱤᱵᱷᱤᱱᱱᱚ ᱫᱷᱚᱨᱢᱚ ᱨᱮᱱ ᱦᱚᱲᱟᱜ ᱵᱤᱵᱷᱤᱱᱱᱚ ᱟᱠᱚᱣᱟᱜ ᱫᱷᱚᱨᱢᱚ ᱨᱮᱱᱟᱜ ᱵᱤᱫᱷᱟᱱ ᱚᱱᱩᱡᱟᱭᱤ ᱟᱠᱚᱣᱟᱜ ᱯᱟᱨᱥᱚᱱᱟᱞ ᱞᱚ ᱥᱮ ᱱᱤᱭᱚᱢ ᱠᱟᱹᱱᱩᱱ ᱦᱮᱱᱟᱜ ᱛᱟᱠᱚᱣᱟ᱾ ᱚᱱᱟᱛᱮ ᱩᱱᱠᱩ ᱠᱚ ᱥᱟᱥᱚᱱᱚᱜᱼᱟ ᱥᱮ ᱚᱱᱟ ᱱᱤᱭᱚᱢ ᱛᱮ ᱩᱱᱠᱩ ᱠᱚ ᱪᱟᱞᱟᱜᱼᱟ᱾ ᱚᱱᱟ ᱦᱚᱸ ᱠᱤᱱᱛᱩ ᱥᱚᱝᱵᱤᱫᱷᱟᱱ ᱨᱮ, ᱚᱱᱟ ᱦᱚᱸ ᱥᱚᱝᱵᱤᱫᱷᱟᱱᱤᱠ ᱠᱟᱱ ᱜᱮᱭᱟ᱾ ᱟᱵᱚ ᱥᱟᱱᱛᱟᱲ ᱥᱮ ᱟᱹᱫᱤᱵᱟᱹᱥᱤ ᱠᱚᱣᱟᱜ ᱫᱚ ᱠᱤᱱᱛᱩ ᱱᱚᱝᱠᱟᱱᱟᱜ ᱯᱟᱨᱥᱚᱱᱟᱞ ᱟᱵᱚᱣᱟᱜ ᱵᱟᱯᱞᱟ ᱵᱤᱦᱟᱹ ᱠᱚᱨᱮᱱᱟᱜ ᱚᱱᱠᱟᱱᱟᱜ ᱫᱚ ᱠᱤᱱᱛᱩ ᱦᱟᱸᱜ ᱵᱟᱹᱱᱩᱜ ᱠᱟᱜ ᱛᱟᱵᱚᱱᱟ ᱟᱹᱫᱤᱵᱟᱹᱥᱤ ᱠᱚᱣᱟᱜ ᱫᱚ᱾ ᱡᱮᱦᱮᱛᱩ ᱟᱵᱚᱣᱟᱜ ᱫᱚ ᱫᱷᱚᱨᱚᱢ ᱵᱟᱹᱱᱩᱜ ᱠᱟᱜ ᱛᱟᱵᱚᱱ, ᱟᱵᱚᱣᱟᱜ ᱡᱮᱦᱮᱛᱩ ᱫᱷᱚᱨᱚᱢ ᱠᱳᱰ ᱜᱮ ᱵᱟᱹᱱᱩᱜᱼᱟ, ᱟᱫᱚ ᱚᱠᱟ ᱞᱮᱠᱟᱛᱮ ᱟᱢ ᱫᱚ ᱦᱟᱸᱜ ᱟᱢᱟᱜ ᱫᱷᱚᱨᱚᱢ ᱞᱮᱠᱟᱛᱮ ᱫᱚ ᱟᱢᱟᱜ ᱱᱤᱭᱚᱢ ᱠᱟᱹᱱᱩᱱ ᱫᱚ ᱦᱩᱭᱩᱜᱼᱟ? ᱟᱫᱚ ᱦᱚᱸᱜᱼᱚ ᱱᱤᱭᱟᱹ ᱞᱟᱹᱜᱤᱫ ᱛᱮᱜᱮ ᱦᱟᱸᱜ ᱱᱤᱛᱚᱜ ᱦᱚᱸ ᱟᱵᱚ ᱫᱷᱚᱨᱚᱢ ᱠᱳᱰ ᱞᱟᱹᱜᱤᱫ ᱟᱹᱰᱤ ᱠᱟᱡᱟᱠ ᱠᱚ ᱞᱟᱹᱲᱦᱟᱹᱭ ᱠᱟᱱ ᱛᱟᱵᱚᱱᱟ, ᱥᱮ ᱟᱵᱚ ᱟᱹᱰᱤ ᱠᱟᱡᱟᱠ ᱚᱱᱟ ᱨᱮᱜᱮ ᱡᱳᱨ ᱵᱚᱱ ᱞᱟᱜᱟᱣ ᱠᱟᱫᱟ᱾ ᱟᱫᱚ ᱡᱩᱫᱤ ᱵᱟᱵᱚᱱ ᱧᱟᱢ ᱠᱟᱫᱟ, ᱛᱚᱵᱩ ᱠᱤᱪᱷᱩ ᱠᱤᱪᱷᱩ ᱠᱷᱮᱛᱨᱮ ᱟᱵᱚᱣᱟᱜ ᱦᱚᱸ ᱡᱮᱢᱚᱱ ᱞᱚ ᱦᱮᱱᱟᱜ ᱟᱠᱟᱫ ᱛᱟᱵᱚᱱᱟ, ᱡᱮᱢᱚᱱ ᱥᱤᱫᱩ ᱠᱟᱹᱱᱩᱣᱟᱜ ᱞᱟᱹᱲᱦᱟᱹᱭ ᱛᱮ ᱪᱷᱳᱴᱳ ᱱᱟᱜᱽᱯᱩᱨ ᱚᱧᱪᱚᱞ ᱨᱮ ᱡᱮᱴᱟ ᱟᱵᱚ ᱵᱚᱱ ᱧᱟᱢ ᱞᱮᱫᱟ, ᱟᱹᱫᱤᱵᱟᱹᱥᱤ ᱠᱚᱣᱟᱜ ᱡᱟᱭᱜᱟ ᱡᱚᱢᱤ ᱫᱚ ᱮᱴᱟᱜ ᱫᱤᱠᱩ ᱯᱩᱥᱤ ᱴᱷᱮᱡ ᱫᱚ ᱵᱟᱝ ᱦᱚᱥᱛᱟᱱᱛᱚᱨᱚᱜᱼᱟ ᱥᱮ ᱵᱟᱝ ᱠᱤᱨᱤᱧ ᱟᱹᱠᱷᱨᱤᱧᱚᱜᱼᱟ᱾ ᱟᱵᱟᱨ ᱟᱹᱫᱤᱵᱟᱹᱥᱤ ᱚᱱᱟ ᱯᱚᱧᱪᱚᱢ ᱚᱱᱩᱥᱩᱪᱤ ᱠᱷᱮᱛᱨᱚ ᱨᱮ ᱥᱮ ᱥᱚᱥᱴᱷᱚ ᱚᱱᱩᱥᱩᱪᱤ ᱠᱷᱮᱛᱨᱚ ᱨᱮ ᱡᱮᱢᱚᱱ ᱩᱱᱠᱩ ᱚᱸᱰᱮᱱ ᱠᱚᱣᱟᱜ, ᱚᱸᱰᱮᱱ ᱜᱨᱟᱢ ᱥᱚᱵᱷᱟ ᱚᱱᱩᱢᱚᱛᱤ ᱪᱷᱟᱲᱟ ᱥᱚᱨᱠᱟᱨᱤ ᱯᱨᱚᱡᱮᱠᱴ ᱦᱚᱸ, ᱞᱟᱹᱴᱩ ᱞᱟᱹᱴᱩ ᱡᱮᱠᱳᱱᱳ ᱯᱨᱚᱡᱮᱠᱴ ᱦᱚᱸ ᱵᱟᱭ ᱵᱮᱱᱟᱣ ᱫᱟᱲᱮᱭᱟᱜᱼᱟ᱾ ᱦᱚᱸᱜᱼᱚ ᱱᱤᱭᱟᱹ ᱠᱚ ᱫᱚ ᱥᱚᱝᱵᱤᱫᱷᱟᱱ ᱨᱮ ᱟᱵᱚ ᱦᱚᱠ ᱟᱹᱭᱫᱟᱹᱨ ᱞᱮᱠᱟᱛᱮ ᱦᱮᱱᱟᱜ ᱛᱟᱵᱚᱱᱟ᱾ ᱠᱤᱱᱛᱩ ᱱᱚᱰᱮ ᱱᱩᱠᱩ ᱥᱚᱨᱠᱟᱨᱟᱜ ᱪᱮᱫᱟᱜ ᱱᱤᱭᱟᱹ ᱞᱚ ᱠᱚ ᱪᱟᱹᱞᱩᱭᱮᱫᱟ, ᱚᱱᱟ ᱨᱮᱱᱟᱜ ᱢᱮᱱ ᱠᱟᱨᱚᱱ ᱫᱚ ᱦᱩᱭᱩᱜ ᱠᱟᱱᱟ, ᱩᱱᱠᱩ ᱫᱚᱠᱚ ᱪᱟᱹᱞᱩᱭᱮᱫᱟ ᱱᱤᱭᱟᱹ ᱠᱟᱨᱚᱱ ᱛᱮᱜᱮ ᱡᱮ ᱠᱤᱪᱷᱩ ᱫᱤᱱ ᱞᱟᱦᱟᱨᱮ ᱥᱟᱦᱟᱵᱟᱱᱩ ᱧᱩᱛᱩᱢᱟᱱ ᱢᱤᱫᱴᱮᱱ, ᱥᱟᱦᱟᱵᱟᱱᱩ ᱧᱩᱛᱩᱢᱟᱱ, ᱥᱟᱦᱟᱵᱟᱱᱩ ᱠᱮᱥ ᱡᱮᱴᱟ ᱨᱟᱡᱚᱥᱛᱷᱟᱱ ᱨᱮ ᱦᱩᱭ ᱞᱮᱱ, ᱚᱱᱟ ᱠᱮᱥ ᱨᱮ ᱩᱱᱤ ᱟᱡ ᱡᱟᱶᱟᱭ ᱛᱟᱞᱟᱠ ᱮ ᱠᱷᱚᱡᱽ ᱞᱮᱫᱟ᱾ ᱛᱟᱞᱟᱠ ᱵᱚᱞᱛᱮ ᱫᱚ ᱰᱤᱵᱷᱳᱨᱥ ᱮ ᱠᱷᱚᱡᱽ ᱞᱮᱫᱟ᱾ ᱟᱫᱚ ᱩᱱᱤ ᱥᱟᱦᱟᱵᱟᱱᱩ ᱫᱚ ᱩᱱᱤ ᱟᱨ ᱰᱤᱵᱷᱳᱨᱥ ᱵᱟᱭ ᱮᱢᱟᱣᱟᱭ ᱠᱟᱱᱟ, ᱢᱮᱛᱟᱭ ᱠᱟᱱ ᱛᱟᱦᱮᱱᱟᱭ, "ᱤᱧ ᱫᱚᱧ ᱴᱨᱟᱭᱤᱵᱽ ᱡᱟᱹᱛ ᱠᱟᱱᱟ, ᱢᱟᱱᱮ ᱴᱨᱟᱭᱵᱟᱞ ᱠᱟᱹᱱᱟᱹᱧ, ᱤᱧ ᱫᱚ ᱪᱤᱠᱟ ᱛᱮᱫᱚ, ᱡᱚᱫᱤᱭᱳ ᱦᱤᱱᱫᱩ ᱢᱮᱨᱮᱡᱽ ᱮᱠᱴ ᱦᱤᱥᱟᱹᱵ ᱛᱮ ᱟᱹᱞᱤᱧ ᱞᱤᱧ ᱵᱟᱯᱞᱟ ᱟᱠᱟᱱᱟ, ᱠᱤᱱᱛᱩ ᱟᱹᱞᱤᱧᱟᱜ ᱰᱤᱵᱷᱳᱨᱥ ᱫᱚ ᱪᱤᱠᱟᱛᱮ ᱦᱩᱭ ᱫᱟᱲᱮᱭᱟᱜᱼᱟ, ᱡᱮᱦᱮᱛᱩ ᱤᱧ ᱫᱚᱧ ᱴᱨᱟᱭᱵᱟᱞ ᱠᱟᱱᱟ?" ᱛᱟᱦᱞᱮ ᱯᱮ ᱵᱩᱡᱽ ᱫᱟᱲᱮᱭᱟᱜ ᱠᱟᱱ ᱜᱮᱭᱟ, ᱱᱚᱰᱮ ᱚᱱᱟ ᱤᱭᱟᱹᱛᱮ ᱱᱩᱭ ᱢᱳᱫᱤ ᱥᱚᱨᱠᱟᱨ ᱫᱚᱭ ᱠᱷᱚᱡᱚᱜ ᱠᱟᱱᱟ ᱢᱤᱫ ᱫᱤᱥᱚᱢ ᱨᱮ ᱡᱟᱛᱮ ᱢᱤᱫ ᱨᱚᱠᱚᱢ ᱜᱮ ᱟᱭᱤᱱ ᱦᱩᱭᱩᱜ, ᱢᱤᱫ ᱨᱚᱠᱚᱢ ᱜᱮ ᱱᱤᱭᱚᱢ ᱠᱟᱹᱱᱩᱱ ᱦᱩᱭᱩᱜ᱾ ᱟᱵᱟᱨ ᱠᱤᱪᱷᱩ ᱫᱤᱱ ᱞᱟᱦᱟ ᱨᱮᱯᱮ ᱧᱮᱞ ᱠᱮᱫᱟ, ᱛᱤᱱ ᱛᱟᱞᱟᱠ ᱮ ᱵᱚᱱᱫᱚ ᱠᱮᱫᱟ ᱢᱳᱫᱤ ᱥᱚᱨᱠᱟᱨ, ᱚᱱᱟ ᱤᱭᱟᱹ ᱨᱮ ᱥᱚᱝᱵᱤᱫᱷᱟᱱ ᱨᱮ ᱱᱤᱭᱚᱢ ᱯᱟᱥ ᱠᱟᱛᱮ ᱛᱤᱱ ᱛᱟᱞᱟᱠ ᱮ ᱵᱚᱱᱫᱚ ᱠᱮᱫᱟ᱾ ᱟᱨ ᱡᱩᱫᱤᱭᱳ ᱵᱤᱵᱷᱤᱱᱱᱚ ᱯᱷᱟᱸᱠ ᱯᱷᱚᱠᱚᱨ ᱫᱚ ᱮᱠᱷᱚᱱᱳ ᱦᱮᱱᱟᱜ ᱜᱮᱭᱟ, ᱛᱟᱞᱟᱠ ᱡᱩᱛᱩᱜ ᱜᱮᱭᱟ, ᱢᱮᱱᱠᱷᱟᱱ ᱚᱞᱨᱮᱰᱤ ᱛᱚ ᱵᱚᱱᱫᱚᱭᱮᱱᱟ᱾ ᱟᱫᱚ ᱦᱚᱸᱜᱼᱚ ᱱᱤᱭᱟᱹ ᱩᱱᱠᱩ ᱥᱚᱨᱠᱟᱨᱟᱜ ᱤᱭᱟᱹ ᱢᱮᱱ ᱞᱮᱠᱟᱛᱮ ᱡᱮ ᱱᱤᱭᱟᱹ ᱫᱚ ᱵᱷᱟᱹᱞᱟᱹᱭ ᱜᱮ ᱦᱩᱭᱩᱜᱼᱟ, ᱥᱮ ᱡᱚᱛᱚ ᱛᱤᱨᱞᱟᱹ ᱦᱚᱯᱚᱱ ᱱᱤᱭᱟᱹ ᱫᱤᱥᱚᱢ ᱨᱮᱱ, ᱵᱷᱟᱨᱚᱛ ᱫᱤᱥᱚᱢ ᱨᱮᱱ ᱡᱚᱛᱚ ᱛᱤᱨᱞᱟᱹ ᱦᱚᱯᱚᱱ ᱵᱟᱠᱷᱨᱟ ᱥᱮ ᱡᱚᱛᱚ ᱫᱷᱚᱨᱢᱚ ᱨᱮᱱ ᱦᱚᱲ ᱵᱟᱠᱷᱨᱟ ᱵᱷᱟᱹᱞᱟᱹᱭ ᱞᱟᱹᱜᱤᱫ ᱠᱟᱱᱟ ᱱᱤᱭᱟᱹ ᱤᱭᱟᱹ ᱫᱚ, ᱱᱤᱭᱟᱹ ᱤᱭᱩᱱᱤᱯᱷᱚᱨᱢ ᱥᱤᱵᱤᱞ ᱠᱳᱰ ᱫᱚ ᱟᱠᱚᱣᱟᱜ ᱢᱮᱱ ᱞᱮᱠᱟᱛᱮ᱾ ᱱᱤᱭᱟᱹ ᱡᱩᱫᱤ ᱪᱟᱹᱞᱩ ᱞᱮᱱᱠᱷᱟᱡ, ᱛᱟᱦᱞᱮ ᱱᱤᱭᱟᱹ ᱵᱷᱟᱨᱚᱛ ᱨᱮᱱ ᱡᱟ ᱡᱟ ᱵᱟᱥᱤᱱᱫᱟ ᱦᱮᱱᱟᱜ ᱠᱚᱣᱟ ᱥᱮ ᱡᱟ ᱢᱟᱹᱱᱢᱤ ᱦᱮᱱᱟᱜ ᱠᱚᱣᱟ, ᱡᱚᱛᱚ ᱦᱚᱲ ᱜᱮ ᱥᱮ ᱡᱚᱛᱚ ᱛᱤᱨᱞᱟᱹ ᱦᱚᱯᱚᱱ ᱠᱚᱦᱚᱸ ᱟᱠᱚᱣᱟᱜ ᱤᱭᱟᱹ ᱦᱚᱠ ᱟᱹᱭᱫᱟᱹᱨ ᱠᱚ ᱧᱟᱢ ᱫᱟᱲᱮᱭᱟᱜᱼᱟ᱾ ᱡᱮᱢᱚᱱ ᱛᱤᱨᱞᱟᱹ ᱦᱚᱯᱚᱱ ᱱᱤᱭᱟᱹ ᱡᱩᱫᱤ ᱪᱟᱹᱞᱩ ᱞᱮᱱᱠᱷᱟᱡ, ᱡᱚᱛᱚ ᱛᱤᱨᱞᱟᱹ ᱦᱚᱯᱚᱱ ᱥᱚᱢᱟᱱ ᱚᱫᱷᱤᱠᱟᱨ ᱠᱚ ᱧᱟᱢᱟ᱾ ᱥᱚᱢᱟᱱ ᱚᱫᱷᱤᱠᱟᱨ ᱫᱚ ᱚᱞᱚᱜ ᱯᱟᱲᱦᱟᱜ ᱛᱮᱦᱚᱸ ᱡᱚᱛᱚ ᱥᱮᱫ ᱛᱮ ᱥᱚᱢᱟᱱ ᱚᱫᱷᱤᱠᱟᱨ ᱧᱟᱢᱟ᱾ ᱩᱱᱤ ᱡᱚᱛᱚᱠᱷᱚᱱ ᱜᱨᱮᱡᱩᱭᱮᱥᱚᱱ ᱵᱟᱭ ᱯᱟᱥᱟ, ᱛᱚᱛᱚᱠᱷᱚᱱ ᱩᱱᱤ ᱵᱟᱢ ᱤᱭᱟᱹ ᱫᱟᱲᱮᱭᱟᱜᱼᱟ, ᱵᱟᱢ ᱵᱟᱯᱞᱟ ᱫᱟᱲᱮᱭᱟᱜᱼᱟ᱾ ᱢᱟᱱᱮ ᱜᱨᱮᱡᱩᱭᱮᱥᱚᱱ ᱵᱚᱭᱚᱥ ᱦᱩᱭᱩᱜ ᱛᱟᱭᱟ, ᱛᱚᱵᱮ ᱟᱹᱱᱤᱡ ᱵᱟᱯᱞᱟ ᱫᱟᱲᱮᱭᱟᱜᱼᱟ᱾ ᱛᱟᱛᱮ ᱦᱚᱭᱛᱳ ᱵᱟᱢ ᱯᱟᱲᱦᱟᱣ ᱦᱚᱪᱚ ᱫᱟᱲᱮᱭᱟᱭ ᱠᱟᱱᱟ, ᱚᱱᱟ ᱫᱚ ᱴᱷᱤᱠ ᱜᱮᱭᱟ, ᱢᱮᱱᱠᱷᱟᱱ ᱩᱱᱟᱹᱜ ᱵᱚᱭᱚᱥ ᱦᱟᱹᱵᱤᱡ ᱩᱢᱮᱨ ᱛᱮ, ᱢᱟᱱᱮ ᱥᱟᱵ ᱠᱟᱢ 22-24 ᱵᱚᱪᱷᱚᱨ ᱵᱟᱠᱷᱟᱡ ᱢᱤᱫᱴᱮᱱ ᱛᱤᱨᱞᱟᱹ ᱦᱚᱯᱚᱱ ᱵᱟᱢ ᱵᱟᱯᱞᱟ ᱫᱟᱲᱮᱭᱟᱜᱼᱟ᱾ ᱟᱵᱟᱨ ᱱᱤᱭᱟᱹ ᱱᱤᱭᱚᱢ ᱡᱩᱫᱤ ᱪᱟᱹᱞᱩ ᱞᱮᱱᱠᱷᱟᱡ, ᱡᱚᱛᱚ ᱫᱷᱚᱨᱚᱢ ᱨᱮᱱ, ᱡᱚᱛᱚ ᱤᱭᱟᱹ ᱨᱮᱱ, ᱠᱚᱢᱤᱭᱩᱱᱤᱴᱤ ᱨᱮᱱ ᱛᱤᱨᱞᱟᱹ ᱥᱮ ᱠᱩᱲᱤ ᱜᱤᱫᱽᱨᱟᱹ, ᱩᱱᱠᱩ ᱠᱤᱱᱛᱩ ᱟᱯᱟᱛᱟᱜ ᱡᱚᱢᱤ ᱨᱮᱱᱟᱜ ᱚᱝᱥᱚ, ᱡᱮᱢᱚᱱ ᱵᱟᱵᱟᱣᱟᱜ ᱡᱚᱢᱤ ᱨᱮᱱᱟᱜ ᱚᱝᱥᱚ, ᱠᱚᱲᱟ ᱜᱤᱫᱽᱨᱟᱹ ᱪᱮᱫ ᱞᱮᱠᱟ ᱥᱚᱢᱟᱱ ᱵᱷᱟᱜᱽ ᱠᱚ ᱧᱟᱢᱟ, ᱚᱱᱮ ᱚᱱᱠᱟ ᱜᱮ ᱱᱤᱭᱟᱹ ᱨᱮᱦᱚᱸ ᱩᱱᱠᱩ ᱠᱤᱱᱛᱩ ᱥᱚᱢᱟᱱ ᱵᱷᱟᱜᱽ ᱠᱚ ᱧᱟᱢᱟ᱾ ᱱᱤᱭᱟᱹ ᱫᱚ ᱦᱩᱭᱩᱜ ᱠᱟᱱᱟ ᱥᱮ ᱯᱚᱡᱤᱴᱤᱵᱷ ᱫᱤᱠ ᱟᱠᱚᱣᱟᱜ ᱢᱮᱱ ᱞᱮᱠᱟᱛᱮ᱾ ᱱᱤᱭᱟᱹ ᱫᱚ ᱩᱱᱠᱩ ᱟᱨᱦᱚᱸ ᱟᱭᱢᱟ ᱨᱚᱠᱚᱢ ᱥᱩᱡᱳᱜᱽ ᱥᱩᱵᱤᱫᱷᱟ ᱦᱮᱱᱟᱜ ᱠᱟᱫᱟ, ᱡᱮᱢᱚᱱ ᱢᱤᱫᱴᱮᱡ ᱠᱷᱚᱱ ᱡᱟᱹᱥᱛᱤ ᱵᱟᱢ ᱵᱟᱯᱞᱟ ᱫᱟᱲᱮᱭᱟᱜᱼᱟ᱾ ᱡᱚᱠᱷᱚᱱ ᱜᱮ ᱯᱟᱹᱦᱤᱞᱮᱢ ᱵᱟᱯᱞᱟ, ᱛᱚᱠᱷᱚᱱ ᱜᱮ ᱥᱚᱨᱠᱟᱨᱤ ᱠᱷᱟᱛᱟ ᱨᱮ ᱚᱱᱟ ᱨᱮᱡᱤᱥᱴᱨᱤ ᱦᱩᱭᱩᱜ ᱛᱟᱢᱟ, ᱟᱨ ᱡᱩᱫᱤ ᱵᱟᱢ ᱨᱮᱡᱤᱥᱴᱨᱤᱭᱟ, ᱛᱟᱦᱚᱞᱮ ᱫᱚ ᱦᱟᱸᱜ ᱥᱚᱨᱠᱟᱨ ᱠᱷᱚᱱ ᱠᱳᱱᱳ ᱥᱩᱡᱳᱜᱽ ᱥᱩᱵᱤᱫᱷᱟ ᱵᱟᱢ ᱧᱟᱢᱟ᱾ ᱟᱭᱢᱟ ᱨᱚᱠᱚᱢ ᱥᱚᱨᱠᱟᱨᱤ ᱥᱩᱡᱳᱜᱽ ᱥᱩᱵᱤᱫᱷᱟ ᱛᱟᱦᱮᱱᱟ ᱛᱚ ᱚᱱᱟ ᱠᱚ ᱥᱩᱡᱳᱜᱽ ᱥᱩᱵᱤᱫᱷᱟ ᱵᱟᱢ ᱧᱟᱢᱟ᱾ ᱥᱩᱛᱚᱨᱟᱝ ᱟᱢ ᱥᱚᱨᱠᱟᱨᱤ ᱠᱷᱟᱛᱟ ᱨᱮ ᱟᱢ ᱨᱮᱡᱤᱥᱴᱨᱤ ᱦᱩᱭᱩᱜ ᱛᱟᱢ ᱜᱮᱭᱟ, ᱱᱤᱭᱟᱹ ᱫᱚ ᱮᱠᱫᱚᱢ ᱠᱚᱢᱯᱟᱞᱥᱟᱨᱤ ᱦᱩᱭᱩᱜᱼᱟ ᱦᱟᱸᱜ᱾ ᱟᱨ ᱟᱵᱚᱣᱟᱜ ᱱᱤᱭᱟᱹ ᱮᱠ ᱠᱟᱛᱷᱟ ᱛᱮ ᱢᱮᱱ ᱜᱟᱱᱚᱜᱼᱟ, ᱱᱤᱭᱟᱹ ᱫᱚ ᱚᱠᱚᱭ ᱠᱚᱣᱟᱜ ᱦᱟᱸᱜ ᱱᱤᱡᱚᱥᱥᱚ ᱤᱭᱟᱹ ᱵᱟᱹᱱᱩᱜ ᱛᱟᱠᱚᱣᱟ, ᱢᱮᱨᱤᱡᱽ ᱮᱠᱴ ᱵᱟᱹᱱᱩᱜ ᱛᱟᱠᱚᱣᱟ, ᱩᱱᱠᱩ ᱫᱚ ᱠᱤᱱᱛᱩ ᱦᱟᱸᱜ ᱟᱹᱰᱤ ᱢᱩᱥᱠᱤᱞ ᱨᱮᱠᱚ ᱯᱟᱲᱟᱜᱼᱟ᱾ ᱥᱮ ᱟᱵᱚ ᱵᱤᱥᱮᱥ ᱠᱚᱨᱮ ᱟᱵᱚ ᱫᱚ ᱟᱹᱰᱤ ᱢᱩᱥᱠᱤᱞ ᱨᱮᱵᱚᱱ ᱯᱟᱲᱟᱜᱼᱟ, ᱠᱟᱨᱚᱱ ᱟᱵᱚᱣᱟᱜ ᱢᱟ ᱦᱟᱸᱜ ᱦᱟᱱᱮ ᱵᱟᱯᱞᱟ ᱵᱤᱦᱟᱹ ᱢᱟ ᱟᱵᱚᱣᱟᱜ ᱫᱷᱟᱨᱟ ᱛᱮ ᱦᱮᱱᱟᱜ ᱟᱠᱟᱫ ᱛᱟᱵᱚᱱᱟ᱾ ᱮᱵᱟᱨ ᱚᱱᱟ ᱡᱟᱭᱜᱟ ᱨᱮ ᱡᱩᱫᱤ ᱟᱢ ᱦᱟᱱᱠᱩ ᱫᱤᱠᱩ ᱫᱷᱟᱨᱟ ᱛᱮᱢ ᱤᱭᱟᱹ ᱵᱟᱯᱞᱟᱜᱼᱟ, ᱛᱟᱦᱚᱞᱮ ᱫᱚ ᱦᱟᱸᱜ ᱟᱵᱚᱨᱮᱱ ᱟᱭᱢᱟ ᱦᱚᱲ ᱜᱮ ᱦᱟᱸᱜ ᱞᱟᱥᱴ ᱫᱚᱠᱚ ᱪᱤᱠᱟᱹᱭᱟ, ᱱᱚᱝᱠᱟ ᱰᱷᱚᱠ ᱰᱷᱟᱞ ᱫᱤᱭᱮ ᱵᱟᱝ ᱵᱟᱯᱞᱟ ᱠᱟᱛᱮ ᱚᱱᱠᱟ ᱜᱮ ᱨᱮᱡᱤᱥᱴᱨᱤ ᱟᱠᱚ, ᱠᱷᱟᱛᱟᱭ ᱠᱚᱞᱚᱢᱮ ᱠᱚ ᱵᱟᱯᱞᱟᱭᱮᱱ ᱜᱮ, ᱵᱟᱥ ᱦᱚᱭᱛᱳ ᱫᱮᱠᱷᱟ ᱜᱮᱞᱚ ᱢᱚᱱᱫᱤᱨ ᱜᱮ ᱪᱟᱞᱟᱜ ᱠᱚ ᱞᱟᱜᱟᱣᱮᱱ ᱛᱟᱵᱚᱱᱟ᱾ ᱩᱱᱤ ᱢᱤᱫᱴᱮᱱ ᱵᱟᱹᱲᱤᱡ ᱤᱢᱯᱮᱠᱴ ᱦᱩᱭ ᱫᱟᱲᱮᱭᱟᱜᱼᱟ, ᱚᱱᱠᱟᱱᱟᱜ ᱢᱤᱫᱴᱮᱱ ᱤᱭᱟᱹ ᱦᱩᱭᱩᱜ ᱠᱟᱱᱟ᱾ ᱟᱵᱟᱨ ᱱᱤᱭᱟᱹ ᱮᱠᱴ ᱡᱩᱫᱤ ᱪᱟᱹᱞᱩ ᱞᱮᱱᱠᱷᱟᱡ ᱟᱵᱚ ᱦᱚᱲᱟᱜ ᱟᱭᱢᱟ ᱠᱤᱪᱷᱩ ᱤᱭᱟᱹ ᱠᱷᱚᱛᱤ ᱦᱚᱸ ᱦᱩᱭᱩᱜᱼᱟ᱾ ᱡᱮᱢᱚᱱ ᱪᱮᱫ ᱞᱮᱠᱟ ᱠᱷᱚᱛᱤ ᱦᱩᱭᱩᱜᱼᱟ? ᱟᱵᱚᱣᱟᱜ ᱡᱚᱢᱤ ᱡᱟᱭᱜᱟ ᱫᱤᱠᱩ ᱯᱩᱥᱤ ᱴᱷᱮᱱ ᱠᱤᱨᱤᱧ ᱟᱹᱠᱷᱨᱤᱧᱚᱜᱼᱟ, ᱛᱟᱦᱚᱞᱮ ᱪᱤᱠᱟ ᱟᱵᱚ ᱦᱚᱲ ᱨᱮᱸᱜᱮᱡ ᱠᱷᱚᱡ ᱟᱨ ᱨᱮᱸᱜᱮᱡ ᱛᱮᱜᱮ ᱵᱚᱱ ᱪᱟᱞᱟᱜᱼᱟ᱾ ᱟᱵᱚ ᱯᱟᱸᱪᱤᱭᱳ ᱥᱮ ᱥᱚᱥᱴᱚ ᱚᱱᱩᱥᱩᱪᱤ ᱠᱷᱮᱛᱨᱚ ᱨᱮ ᱡᱟᱦᱟᱸ ᱠᱚᱨᱮ ᱟᱵᱚ ᱥᱟᱱᱛᱟᱲ ᱠᱚᱣᱟᱜ ᱥᱮ ᱟᱹᱫᱤᱵᱟᱹᱥᱤ ᱠᱚᱣᱟᱜ ᱡᱚᱢᱤ ᱡᱟᱭᱜᱟ ᱦᱮᱱᱟᱜ ᱠᱟᱫᱟ, ᱚᱱᱟ ᱠᱚᱨᱮ ᱦᱚᱸ ᱱᱩᱭ ᱥᱚᱨᱠᱟᱨ, ᱡᱮᱠᱳᱱᱳ ᱨᱟᱡᱽᱡᱚ ᱥᱚᱨᱠᱟᱨ ᱠᱤᱝᱵᱟ ᱠᱮᱱᱫᱨᱚ ᱥᱚᱨᱠᱟᱨ, ᱩᱱᱠᱩ ᱵᱤᱵᱷᱤᱱᱱᱚ ᱰᱮᱢ ᱯᱨᱚᱡᱮᱠᱴ ᱥᱮ ᱠᱚᱭᱞᱟ ᱠᱷᱚᱱᱤ ᱥᱮ ᱡᱮᱠᱳᱱᱳ ᱩᱱᱤ ᱥᱚᱨᱠᱟᱨᱤ ᱞᱟᱹᱴᱩ ᱞᱟᱹᱴᱩ ᱯᱨᱚᱡᱮᱠᱴ ᱥᱮ ᱯᱨᱚᱡᱮᱠᱴ ᱠᱚ ᱵᱮᱱᱟᱣ ᱫᱟᱲᱮᱭᱟᱜᱼᱟ ᱟᱨᱠᱤ᱾ ᱵᱤᱵᱷᱤᱱᱱᱚ ᱠᱳᱢᱯᱟᱱᱤᱭᱟᱜ ᱛᱤᱨᱮ ᱦᱚᱭᱛᱳ ᱚᱱᱟ ᱠᱚ ᱡᱚᱢᱤ ᱡᱟᱭᱜᱟᱭ ᱮᱢᱟ, ᱛᱚᱠᱷᱚᱱ ᱠᱤᱱᱛᱩ ᱟᱢ ᱵᱮᱜᱚᱨ ᱟᱱᱫᱳᱞᱚᱱ ᱤᱭᱟᱹ ᱛᱮ ᱚᱸᱰᱮ ᱵᱮᱜᱚᱨ ᱵᱟᱫᱷᱟ ᱵᱤᱜᱷᱱᱚ ᱮᱢ ᱠᱟᱛᱮ ᱟᱢ ᱚᱸᱰᱮ ᱠᱷᱚᱱ ᱚᱪᱚᱜᱚᱜ ᱦᱩᱭᱩᱜ ᱛᱟᱢᱟ᱾ ᱚᱱᱟ ᱡᱟᱭᱜᱟ ᱨᱮ ᱦᱚᱭᱛᱳ ᱠᱷᱚᱛᱤ ᱯᱩᱨᱚᱱᱮ ᱮᱢᱟᱢᱟ, ᱢᱮᱱᱠᱷᱟᱱ ᱚᱪᱚᱜ ᱦᱩᱭᱩᱜ ᱛᱟᱢᱟ᱾ ᱱᱤᱛᱚᱜ ᱡᱮᱢᱚᱱ ᱪᱟᱞᱟᱜ ᱠᱟᱱᱟ ᱱᱚᱰᱮ ᱤᱭᱟᱹ ᱨᱮ ᱠᱚᱭᱞᱟ ᱠᱷᱚᱱᱤ ᱱᱚᱰᱮ ᱫᱮᱣᱪᱟᱯᱟ ᱪᱟᱢᱤ ᱨᱮ ᱵᱤᱥᱟᱞ ᱢᱟᱨᱟᱝ ᱤᱭᱟᱹ, ᱚᱱᱮ ᱚᱱᱠᱟ ᱚᱸᱰᱮ ᱡᱮᱢᱚᱱ ᱠᱚ ᱟᱭᱢᱟ ᱦᱚᱲ ᱠᱚ ᱟᱱᱫᱳᱞᱚᱱᱮᱫ ᱠᱟᱱ ᱛᱟᱦᱮᱱᱟ, ᱢᱮᱱᱠᱷᱟᱱ ᱚᱱᱟ ᱟᱱᱫᱳᱞᱚᱱ ᱠᱚᱦᱚᱸ ᱵᱟᱢ ᱧᱟᱢᱟ᱾ ᱟᱵᱚ ᱟᱨ ᱚᱱᱮ ᱡᱮᱴᱟ ᱰᱮᱢ ᱯᱨᱚᱡᱮᱠᱴ ᱠᱚ ᱵᱤᱵᱷᱤᱱᱱᱚ ᱡᱟᱭᱜᱟ ᱨᱮ ᱪᱟᱞᱟᱜ ᱠᱟᱱ, ᱟᱵᱚ ᱟᱹᱫᱤᱵᱟᱹᱥᱤ ᱠᱚᱠᱚ ᱚᱪᱚᱜᱮᱫ, ᱚᱱᱟ ᱠᱚ ᱡᱟᱭᱜᱟ ᱨᱮᱦᱚᱸ ᱚᱱᱠᱟ ᱟᱢ ᱴᱷᱮᱡ ᱵᱮᱜᱚᱨ ᱚᱱᱩᱢᱚᱛᱤ ᱛᱮ ᱟᱢ ᱚᱪᱚᱜ ᱫᱟᱲᱮᱭᱟᱢᱟ᱾ ᱚᱱᱮ ᱠᱚ ᱢᱤᱫᱴᱮᱱ ᱟᱵᱚᱣᱟᱜ ᱢᱟᱭᱱᱟᱥ ᱯᱚᱭᱮᱱᱴ ᱦᱩᱭᱩᱜᱼᱟ, ᱮᱠᱫᱚᱢ ᱟᱹᱰᱤ ᱵᱟᱡᱮ ᱵᱮᱯᱟᱨ᱾ ᱟᱨ ᱱᱤᱭᱟᱹ ᱠᱤᱱᱛᱩ ᱠᱷᱟᱹᱞᱤ ᱟᱵᱚ ᱢᱚᱛᱚ ᱫᱚ ᱵᱟᱵᱚᱱ ᱵᱤᱨᱩᱫᱷ ᱥᱮ ᱟᱵᱚ ᱢᱚᱛᱚ ᱫᱚ ᱵᱟᱵᱚᱱ ᱤᱢᱯᱮᱠᱴᱚᱜᱼᱟ, ᱟᱹᱫᱤᱵᱟᱹᱥᱤ ᱢᱚᱛᱚ ᱫᱚ ᱵᱟᱵᱚᱱ ᱤᱢᱯᱮᱠᱴᱚᱜᱼᱟ᱾ ᱱᱤᱭᱟᱹ ᱨᱮ ᱠᱤᱱᱛᱩ ᱮᱴᱟᱜ ᱫᱷᱚᱨᱚᱢ ᱨᱮᱱ ᱡᱮᱢᱚᱱ ᱢᱩᱥᱞᱟᱹ ᱠᱚᱦᱚᱸ ᱟᱠᱚᱣᱟᱜ ᱠᱤᱪᱷᱩ ᱠᱤᱪᱷᱩ ᱮᱢᱚᱱ ᱮᱢᱚᱱ ᱤᱭᱟᱹ ᱦᱮᱱᱟᱜ ᱛᱟᱠᱚᱣᱟ, ᱟᱪᱟᱨ ᱵᱮᱵᱚᱦᱟᱨ ᱥᱮ ᱵᱤᱦᱟᱹ ᱵᱟᱯᱞᱟ ᱦᱮᱱᱟᱜ ᱛᱟᱠᱚᱣᱟ, ᱩᱱᱠᱩ ᱦᱚᱸ ᱠᱤᱱᱛᱩ ᱠᱚ ᱟᱭᱢᱟ ᱠᱤᱪᱷᱩ ᱠᱚ ᱤᱢᱯᱮᱠᱴ ᱠᱚᱜᱼᱟ᱾ ᱢᱮᱱ ᱠᱟᱛᱷᱟ ᱱᱤᱭᱟᱹ ᱡᱚᱛᱚ ᱫᱷᱚᱨᱚᱢ ᱨᱮᱱ ᱦᱚᱲ ᱠᱤᱱᱛᱩ ᱚᱱᱟ ᱱᱤᱭᱚᱢ ᱛᱮᱵᱚᱱ ᱤᱢᱯᱮᱠᱴᱚᱜᱼᱟ, ᱦᱤᱱᱫᱩᱣᱟᱜ ᱤᱭᱟᱹ ᱨᱤᱛᱤ ᱱᱤᱛᱤ ᱛᱮᱵᱚᱱ ᱪᱟᱞᱟᱜᱼᱟ᱾ ᱮᱠ ᱠᱚᱛᱷᱟᱭ ᱟᱫᱚᱢ ᱦᱚᱲ ᱚᱱᱮ ᱵᱟᱠᱚ ᱢᱮᱱᱫᱟ ᱡᱮ ᱟᱵᱚ ᱡᱚᱛᱚ ᱦᱚᱲ ᱦᱤᱱᱫᱩ ᱵᱚᱱ ᱨᱮᱱᱟᱜ ᱢᱤᱫᱴᱮᱱ ᱠᱩᱨᱩᱢᱩᱴᱩ ᱥᱮ ᱦᱤᱱᱫᱩ ᱠᱩᱨᱩᱢᱩᱴᱩ, ᱦᱤᱱᱫᱩ ᱨᱟᱥᱴᱨᱚ ᱪᱟᱹᱞᱩᱭ ᱨᱮᱱᱟᱜ ᱠᱩᱨᱩᱢᱩᱴᱩ, ᱱᱤᱭᱟᱹ ᱫᱚ ᱠᱤᱪᱷᱩ ᱱᱟ ᱦᱚᱞᱮᱣ ᱢᱟᱱᱮ ᱠᱤᱪᱷᱩ ᱱᱚᱰᱮ ᱦᱮᱱᱟᱜ ᱟᱠᱟᱫᱟ, ᱠᱤᱪᱷᱩ ᱱᱟ ᱦᱚᱞᱮᱣ ᱠᱤᱪᱷᱩ ᱦᱮᱱᱟᱜ ᱟᱠᱟᱫᱟ, ᱚᱱᱠᱟ ᱢᱤᱫᱴᱮᱱ ᱵᱮᱯᱟᱨ᱾ ᱢᱮᱱᱠᱷᱟᱱ ᱥᱟᱨᱵᱤᱠ ᱵᱷᱟᱵᱮ ᱡᱩᱫᱤ ᱯᱮ ᱧᱮᱞ ᱞᱮᱠᱷᱟᱡ, ᱱᱤᱭᱟᱹ ᱠᱚᱫᱚ ᱦᱩᱭᱩᱜ ᱠᱟᱱᱟ ᱱᱤᱭᱟᱹ ᱟᱵᱚᱣᱟᱜ ᱫᱨᱤᱥᱴᱤᱵᱷᱚᱝᱜᱤ ᱛᱮ ᱟᱨ ᱨᱟᱡᱽᱡᱚ ᱫᱨᱤᱥᱴᱤᱵᱷᱚᱝᱜᱤ ᱛᱮ, ᱠᱤᱱᱛᱩ ᱥᱟᱨᱵᱤᱠ ᱵᱷᱟᱵᱮ ᱯᱮ ᱧᱮᱞ ᱞᱮᱠᱷᱟᱡ ᱢᱤᱫᱴᱮᱡ ᱫᱤᱥᱚᱢ ᱨᱮ ᱵᱟᱨ ᱯᱮ ᱨᱚᱠᱚᱢ ᱱᱤᱭᱚᱢ ᱫᱚ ᱪᱤᱠᱟᱛᱮ ᱦᱩᱭ ᱫᱟᱲᱮᱭᱟᱜᱼᱟ? ᱱᱤᱭᱟᱹ ᱫᱚ ᱥᱟᱫᱷᱟᱨᱚᱱ ᱱᱚᱞᱮᱡᱽ, ᱚᱱᱟ ᱤᱭᱟᱹ ᱛᱮᱜᱮ ᱱᱤᱭᱟᱹ ᱠᱚ ᱪᱟᱹᱞᱩᱭᱮᱫᱟ ᱡᱮ ᱦᱟᱱᱠᱩ ᱫᱚ ᱦᱟᱱᱟ, ᱡᱮᱦᱮᱛᱩ ᱱᱤᱭᱟᱹ ᱫᱷᱚᱨᱢᱚ ᱱᱤᱨᱚᱯᱮᱠᱠᱷᱚ ᱠᱟᱱᱟ, ᱥᱚᱢᱟᱱ ᱚᱫᱷᱤᱠᱟᱨ ᱠᱟᱱᱟ, ᱥᱮ ᱦᱤᱥᱟᱹᱵ ᱛᱮ ᱧᱮᱞ ᱠᱷᱟᱡ ᱫᱚ ᱱᱤᱭᱟᱹ ᱜᱮ ᱟᱹᱰᱤ ᱡᱚᱛᱷᱟᱛ᱾ ᱡᱩᱫᱤ ᱡᱟᱹᱛᱤ ᱫᱷᱚᱨᱚᱢ ᱱᱤᱭᱟᱹ ᱠᱚ ᱡᱩᱫᱤ ᱵᱟᱝ ᱯᱟᱸᱡᱟ ᱠᱟᱛᱮ ᱡᱩᱫᱤ ᱥᱟᱨᱵᱤᱠ ᱵᱷᱟᱵᱮ ᱯᱮ ᱪᱤᱱᱛᱟᱹ ᱵᱷᱟᱵᱽᱱᱟ ᱞᱮᱱᱠᱷᱟᱡ, ᱱᱤᱭᱟᱹ ᱫᱚ ᱠᱤᱱᱛᱩ ᱥᱚᱴᱷᱤᱠ ᱥᱤᱫᱽᱫᱷᱟᱱᱛᱚ ᱠᱟᱱ ᱜᱮᱭᱟ ᱡᱮ ᱢᱤᱫᱴᱮᱱ ᱡᱚᱛᱚ ᱦᱚᱲ ᱵᱟᱠᱷᱨᱟ ᱢᱤᱫᱴᱮᱱ ᱱᱤᱭᱚᱢ ᱠᱟᱹᱱᱩᱱ ᱫᱚ ᱢᱤᱫ ᱜᱮ ᱡᱟᱛᱮ ᱛᱟᱦᱮᱸ ᱦᱚᱪᱚ᱾ ᱡᱮᱢᱚᱱ ᱮᱠᱷᱚᱱᱳ ᱵᱟᱹᱱᱩᱜᱼᱟ ᱚᱱᱠᱟᱱᱟᱜ ᱫᱚ ᱵᱟᱝ, ᱡᱮᱢᱚᱱ ᱱᱚᱜᱼᱚᱭ ᱡᱟᱦᱟᱸᱭ ᱦᱟᱸᱜ ᱠᱚ ᱫᱳᱥ ᱫᱟᱠᱚ ᱥᱮ ᱠᱚ ᱡᱟᱦᱟᱱᱟᱜ ᱠᱚ ᱠᱷᱩᱱ ᱢᱟᱨᱰᱟᱨ ᱠᱮᱥ, ᱚᱱᱟ ᱠᱚ ᱠᱷᱮᱛᱨᱮ ᱚᱱᱟ ᱡᱮᱞ ᱨᱮᱠᱚ ᱪᱟᱞᱟᱜ ᱠᱟᱱᱟ, ᱚᱱᱟ ᱠᱚ ᱠᱷᱮᱛᱨᱮ ᱫᱚ ᱟᱵᱟᱨ ᱠᱤᱱᱛᱩ ᱡᱚᱛᱚ ᱦᱚᱲᱟᱜ ᱜᱮ ᱥᱚᱢᱟᱱ ᱜᱮᱛᱟ ᱵᱚᱱᱟ᱾ ᱢᱟᱨᱰᱟᱨ ᱠᱷᱮᱛᱨᱮ ᱫᱚ ᱟᱢ ᱡᱟᱦᱟᱸ ᱫᱷᱚᱨᱢᱚ ᱨᱮᱱ ᱠᱟᱱ ᱜᱮᱭᱟᱢ, ᱡᱟᱦᱟᱸ ᱠᱚᱢᱤᱭᱩᱱᱤᱴᱤ ᱠᱟᱱ ᱜᱮᱭᱟᱢ, ᱟᱢ ᱫᱚ ᱠᱤᱱᱛᱩ ᱚᱱᱟ ᱨᱮᱱᱟᱜ ᱥᱟᱡᱟ ᱫᱚ ᱠᱤᱱᱛᱩ ᱥᱚᱢᱟᱱ ᱜᱮᱢ ᱧᱟᱢᱟ᱾ ᱥᱮ ᱡᱟᱦᱟᱱᱟᱜ ᱜᱮ ᱢᱤᱫᱴᱮᱡ ᱫᱳᱥ ᱠᱟᱨᱚᱱ ᱛᱮ ᱚᱱᱟ ᱥᱮᱢ ᱫᱳᱥ ᱞᱟᱹᱜᱤᱫ ᱫᱚ ᱮᱴᱟᱜ ᱫᱷᱚᱨᱚᱢ ᱨᱮᱱ ᱥᱮ ᱮᱴᱟᱜ ᱠᱚᱢᱤᱭᱩᱱᱤᱴᱤ ᱨᱮᱱ ᱫᱚ ᱠᱤᱱᱛᱩ ᱥᱮᱢ ᱜᱮ ᱥᱟᱡᱟᱭ ᱧᱟᱢᱟ᱾ ᱛᱟᱦᱞᱮ ᱦᱚᱸᱜᱼᱚ ᱱᱤᱭᱟᱹ ᱠᱚᱫᱚ ᱠᱤᱪᱷᱩ ᱠᱤᱪᱷᱩ ᱫᱚ ᱦᱮᱱᱟᱜ ᱠᱟᱫᱟ ᱠᱚᱢᱚᱱ ᱤᱭᱟᱹ ᱫᱚ, ᱠᱚᱢᱚᱱ ᱱᱤᱭᱚᱢ ᱠᱟᱹᱱᱩᱱ ᱥᱮ ᱱᱤᱭᱟᱹ ᱤᱭᱩᱱᱤᱯᱷᱚᱨᱢ ᱥᱤᱵᱤᱞ ᱠᱳᱰ ᱫᱚ᱾ ᱠᱤᱱᱛᱩ ᱦᱚᱸᱜᱼᱚ ᱱᱤᱭᱟᱹ ᱯᱟᱨᱥᱚᱱᱟᱞ ᱠᱷᱮᱛᱨᱮ, ᱦᱚᱸᱜᱼᱚ ᱱᱤᱭᱟᱹ ᱠᱷᱮᱛᱨᱮ ᱦᱚᱸ ᱚᱱᱟ ᱠᱚ ᱪᱟᱹᱞᱩ ᱠᱚ ᱪᱮᱥᱴᱟᱭᱮᱫᱟ᱾ ᱱᱤᱭᱟᱹ ᱦᱩᱭᱩᱜ ᱠᱟᱱᱟ ᱢᱮᱱ ᱱᱤᱭᱟᱹ ᱨᱮᱱᱟᱜ ᱤᱭᱟᱹ ᱛᱮᱛᱮᱫ ᱛᱮ᱾ ᱮᱵᱟᱨ ᱠᱷᱟᱹᱞᱤ ᱟᱵᱚ ᱢᱚᱛᱚ ᱫᱚ ᱵᱟᱝ ᱵᱚᱱ ᱵᱤᱨᱳᱫᱷᱤᱛᱟᱭᱮᱫᱟ ᱥᱮ ᱟᱹᱫᱤᱵᱟᱹᱥᱤ ᱢᱚᱛᱚ ᱫᱚ ᱵᱟᱠᱚ ᱵᱤᱨᱳᱫᱷᱤᱛᱟᱭᱮᱫᱟ᱾ ᱱᱤᱭᱟᱹ ᱠᱷᱮᱛᱨᱮ ᱫᱚ ᱮᱴᱟᱜ ᱫᱷᱚᱨᱚᱢ ᱨᱮᱱ ᱡᱟᱦᱟᱸᱭ ᱦᱟᱸᱜ ᱢᱩᱥᱞᱟᱹ ᱠᱚ ᱦᱮᱱᱟᱜ ᱠᱚᱣᱟ, ᱠᱷᱨᱤᱥᱴᱟᱱ ᱠᱚ ᱦᱮᱱᱟᱜ ᱠᱚᱣᱟ, ᱥᱮ ᱡᱚᱭᱱᱚ, ᱵᱩᱫᱽᱫᱷᱤᱥᱴ, ᱩᱱᱠᱩ ᱦᱚᱸ ᱠᱤᱱᱛᱩ ᱱᱤᱭᱟᱹ ᱨᱮᱠᱚ ᱤᱢᱯᱮᱠᱴᱚᱜᱼᱟ, ᱩᱱᱠᱩ ᱦᱚᱸ ᱱᱤᱭᱟᱹ ᱨᱮ ᱢᱟᱱᱮ ᱠᱚ ᱱᱤᱭᱟᱹ ᱨᱮᱱᱟᱜ ᱵᱤᱨᱳᱫᱷᱤᱛᱟ ᱠᱚ ᱧᱮᱞᱚᱜ ᱠᱟᱱᱟ ᱱᱤᱛᱚᱜ᱾ ᱟᱨ ᱡᱚᱛᱚ ᱠᱷᱚᱱ ᱡᱟᱹᱥᱛᱤ ᱫᱚ ᱦᱩᱭᱩᱜ ᱠᱟᱱᱟ ᱱᱤᱭᱟᱹ ᱱᱤᱭᱚᱢ ᱠᱟᱹᱱᱩᱱ ᱡᱚᱛᱚᱠᱷᱚᱱ ᱵᱟᱝ ᱨᱟᱡᱽᱡᱚ ᱥᱚᱨᱠᱟᱨ ᱱᱤᱭᱟᱹᱭ ᱞᱟᱹᱜᱩᱭᱮᱫᱟ ᱥᱮ ᱪᱟᱹᱞᱩᱭᱟ, ᱛᱚᱛᱚᱠᱷᱚᱱ ᱠᱤᱱᱛᱩ ᱠᱮᱱᱫᱨᱚ ᱥᱚᱨᱠᱟᱨᱟᱜ ᱠᱳᱱᱳ ᱠᱷᱚᱢᱚᱛᱟ ᱵᱟᱹᱱᱩᱜ ᱛᱟᱭᱟ ᱡᱮ ᱚᱱᱟ ᱨᱟᱡᱽᱡᱚ ᱨᱮᱭ ᱤᱢᱯᱞᱤᱢᱮᱱᱴᱟ᱾ ᱡᱩᱫᱤ ᱨᱟᱡᱽᱡᱚ ᱥᱚᱨᱠᱟᱨᱮ ᱪᱮᱥᱴᱟ ᱞᱮᱠᱷᱟᱡ ᱡᱮ ᱱᱤᱭᱟᱹᱭ ᱤᱭᱟᱹᱭᱟ, ᱵᱤᱨᱳᱫᱷᱤᱛᱟᱭᱟ, ᱛᱟᱦᱞᱮ ᱚᱱᱟ ᱨᱟᱡᱽᱡᱚ ᱨᱮᱱ ᱨᱟᱡᱽᱡᱚ ᱥᱚᱨᱠᱟᱨ ᱛᱟᱦᱮᱱ ᱛᱩᱞᱩᱡ ᱫᱚ ᱚᱱᱟ ᱵᱟᱝ ᱤᱢᱯᱞᱤᱢᱮᱱᱴᱚᱜᱼᱟ᱾ ᱡᱮᱢᱚᱱ ᱱᱚᱜᱼᱚᱭ NRC, CAA, ᱦᱚᱸᱜᱼᱚ ᱱᱤᱭᱟᱹ ᱠᱚ ᱮᱠᱴ, ᱦᱚᱸᱜᱼᱚ ᱱᱤᱭᱟᱹ ᱠᱚ ᱡᱮᱢᱚᱱ ᱵᱤᱵᱷᱤᱱᱱᱚ ᱨᱟᱡᱽᱡᱚ ᱨᱮᱵᱚᱱ ᱧᱮᱞ ᱞᱮᱫᱟ ᱠᱚ ᱵᱤᱨᱳᱫᱷᱤᱛᱟ ᱞᱮᱫᱟ, ᱚᱱᱠᱟ ᱜᱮ ᱡᱩᱫᱤ ᱱᱤᱭᱟᱹ ᱦᱚᱸᱠᱚ ᱵᱤᱨᱳᱫᱷᱤᱛᱟᱭᱟ, ᱛᱟᱦᱞᱮ ᱫᱚ ᱚᱱᱟ ᱫᱚ ᱵᱟᱝ ᱤᱢᱯᱞᱤᱢᱮᱱᱴᱚᱜᱼᱟ᱾ ᱢᱮᱱᱠᱷᱟᱱ ᱡᱩᱫᱤ ᱠᱮᱱᱫᱨᱚ ᱥᱟᱯᱳᱨᱴ ᱨᱮ ᱚᱠᱟ ᱠᱚ ᱨᱟᱡᱽᱡᱚ ᱦᱮᱱᱟᱜ ᱠᱟᱫᱟ, ᱚᱱᱟ ᱠᱚᱨᱮ ᱠᱚ ᱡᱩᱫᱤ ᱩᱱᱠᱩ ᱠᱚ ᱠᱷᱚᱡᱽ ᱞᱮᱠᱷᱟᱡ ᱡᱮ ᱱᱤᱭᱟᱹ ᱞᱮ ᱤᱢᱯᱞᱤᱢᱮᱱᱴᱟ ᱥᱮ ᱞᱮ ᱪᱟᱹᱞᱩᱭᱟ, ᱛᱟᱦᱞᱮ ᱠᱤᱱᱛᱩ ᱠᱚ ᱪᱟᱹᱞᱩ ᱫᱟᱲᱮᱭᱟᱜᱼᱟ᱾ ᱟᱨ ᱢᱤᱫ ᱫᱷᱟᱣ ᱡᱩᱫᱤ ᱚᱱᱠᱟ ᱡᱚᱛᱚ ᱨᱟᱡᱽᱡᱚ ᱨᱮᱠᱚ ᱮᱠᱥᱮᱯᱴ ᱞᱮᱠᱷᱟᱡ, ᱛᱟᱦᱞᱮ ᱫᱚ ᱵᱟᱫᱽᱫᱷᱚ ᱦᱚᱭᱮ ᱡᱚᱛᱚ ᱨᱟᱡᱽᱡᱚ ᱨᱮᱜᱮ ᱞᱟᱥᱴ ᱨᱮ ᱪᱟᱹᱞᱩ ᱛᱮᱜᱮ ᱥᱮ ᱢᱟᱱᱟᱣ ᱛᱮᱜᱮ ᱵᱟᱛᱟᱣ ᱛᱮᱜᱮ ᱦᱩᱭᱩᱜᱼᱟ᱾ ᱟᱨ ᱡᱮᱦᱮᱛᱩ ᱱᱤᱭᱟᱹ ᱫᱚ ᱚᱞᱨᱮᱰᱤ ᱠᱚ ᱯᱟᱥ ᱟᱠᱟᱫᱟ, ᱱᱤᱛᱚᱜ ᱤᱢᱯᱞᱤᱢᱮᱱᱴ ᱥᱮ ᱱᱤᱭᱟᱹ ᱨᱮᱱᱟᱜ ᱤᱭᱟᱹ ᱟᱹᱜᱩ ᱜᱮ ᱵᱟᱹᱠᱤ᱾ ᱥᱩᱛᱚᱨᱟᱝ ᱱᱤᱭᱟᱹ ᱫᱚ ᱯᱟᱥᱮᱡ ᱢᱟᱱᱟᱣ ᱦᱟᱛᱟᱣ ᱠᱟᱯᱮ ᱡᱮ ᱱᱤᱭᱟᱹ ᱫᱚᱠᱚ ᱪᱟᱹᱞᱩᱭ ᱜᱮᱭᱟ᱾ ᱟᱨ ᱛᱟᱛᱮ ᱟᱯᱮᱭᱟᱜ, ᱟᱵᱚ ᱵᱚᱱ ᱠᱷᱚᱡᱚᱜ ᱟᱨ ᱵᱟᱵᱚᱱ ᱠᱷᱚᱡᱚᱜ᱾ ᱟᱵᱟᱨ ᱱᱤᱭᱟᱹ ᱞᱟᱦᱟ ᱨᱮᱱ ᱡᱟᱦᱟᱸᱭ ᱦᱟᱸᱜ ᱠᱚᱢᱤᱥᱚᱱ ᱮ ᱛᱟᱦᱮᱸ ᱠᱟᱱᱟ, ᱞᱚ ᱠᱚᱢᱤᱥᱚᱱ, 21ᱛᱚᱢᱚ ᱞᱚ ᱠᱚᱢᱤᱥᱚᱱ ᱡᱟᱦᱟᱸᱭ ᱮ ᱛᱟᱦᱮᱸ ᱠᱟᱱ, ᱩᱱᱤ ᱠᱤᱱᱛᱩᱭ ᱢᱮᱱ ᱞᱮᱫᱟ ᱱᱤᱭᱟᱹ ᱤᱭᱩᱱᱤᱯᱷᱚᱨᱢ ᱥᱤᱵᱤᱞ ᱠᱳᱰ ᱱᱤᱛᱚᱜ ᱱᱤᱭᱟᱹ ᱤᱢᱯᱞᱤᱢᱮᱱᱴ ᱨᱮᱱᱟᱜ ᱥᱮ ᱞᱟᱹᱜᱩ ᱨᱮᱱᱟᱜ ᱠᱳᱱᱳ ᱯᱨᱚᱭᱳᱡᱚᱱ ᱜᱮ ᱵᱟᱹᱱᱩᱜ ᱠᱟᱫᱟ, ᱩᱱᱟᱹᱜ ᱚᱱᱠᱟᱱ ᱚᱠᱛᱚ ᱜᱮ ᱵᱟᱝ ᱦᱮᱡ ᱠᱟᱱᱟ᱾ ᱱᱤᱭᱟᱹ ᱯᱟᱨᱥᱚᱱᱟᱞ ᱞᱚ ᱛᱮ ᱡᱮᱴᱟ ᱠᱚ ᱥᱟᱥᱚᱱᱚᱜ ᱠᱟᱱ ᱥᱮ ᱯᱟᱨᱥᱚᱱᱟᱞ ᱡᱮᱴᱟ ᱦᱮᱱᱟᱜ ᱛᱟᱠᱚ, ᱚᱱᱟ ᱜᱮ ᱡᱚᱛᱷᱟᱛ ᱜᱮᱭᱟ᱾ ᱤᱭᱩᱱᱤᱯᱷᱚᱨᱢ ᱥᱤᱵᱤᱞ ᱠᱳᱰ ᱟᱹᱜᱩ ᱞᱮᱠᱷᱟᱡ ᱵᱚᱨᱚᱝᱪᱚᱝ ᱵᱤᱵᱷᱤᱱᱱᱚ ᱮᱴᱟᱜ ᱱᱤᱭᱚᱢ ᱠᱟᱹᱱᱩᱱ ᱠᱚ, ᱚᱱᱟ ᱠᱚᱦᱚᱸᱭ ᱤᱭᱟᱹᱭᱟ, ᱞᱟᱯᱟ ᱞᱩᱸᱰᱟᱹᱭᱟ ᱟᱨᱠᱤ, ᱚᱱᱟ ᱠᱚ ᱨᱮᱱᱟᱜ ᱠᱷᱚᱢᱚᱛᱟ ᱦᱚᱸᱭ ᱦᱚᱨᱚᱱᱟ᱾ ᱥᱩᱛᱚᱨᱟᱝ ᱱᱤᱭᱟᱹ ᱠᱷᱮᱛᱨᱮ ᱫᱤᱥᱚᱢ ᱨᱮ ᱢᱤᱫᱴᱮᱱ ᱥᱟᱥᱚᱱ ᱵᱮᱵᱚᱥᱛᱷᱟ ᱨᱮᱱᱟᱜ ᱛᱷᱚᱲᱟ ᱜᱚᱲᱵᱚᱲ ᱦᱩᱭᱩᱜᱼᱟ ᱥᱮ ᱢᱤᱫᱴᱮᱱ ᱵᱤᱥᱨᱤᱝᱠᱷᱚᱞᱟ ᱥᱨᱤᱥᱴᱤᱜᱼᱟ᱾ ᱱᱚᱜᱼᱚ ᱱᱤᱭᱟᱹ ᱠᱚ ᱩᱱᱠᱩ ᱠᱚ ᱪᱷᱟᱹᱴᱭᱟᱹᱨ ᱦᱚᱴᱚ ᱠᱟᱫᱟ ᱱᱤᱭᱟᱹ ᱞᱟᱦᱟᱨᱮᱱ ᱞᱚ ᱠᱚᱢᱤᱥᱚᱱ, 21ᱛᱚᱢᱚ ᱞᱚ ᱠᱚᱢᱤᱥᱚᱱ᱾ ᱯᱚᱨᱤᱥᱠᱟᱨ ᱵᱷᱟᱥᱟ ᱛᱮᱠᱚ ᱢᱮᱱ ᱠᱟᱫᱟ ᱱᱤᱭᱟᱹ ᱨᱮᱱᱟᱜ ᱱᱤᱛᱚᱜ ᱦᱚᱸ ᱯᱚᱨᱡᱚᱱᱛᱚ ᱞᱟᱹᱠᱛᱤ ᱵᱟᱹᱱᱩᱜᱼᱟ᱾ ᱢᱚᱴᱟᱢᱩᱴᱤ ᱠᱟᱛᱷᱟ ᱛᱮ, ᱢᱤᱫ ᱵᱟᱨ ᱠᱟᱛᱷᱟ ᱛᱮ ᱥᱮ ᱦᱟᱸᱰᱮ ᱱᱟᱰᱮ ᱪᱷᱟᱰᱟᱜ ᱪᱷᱩᱰᱩᱜ ᱠᱟᱛᱷᱟ ᱛᱮ ᱡᱟᱜᱤᱧ ᱵᱩᱡᱷᱟᱹᱣ ᱦᱚᱪᱚ ᱠᱮᱫ ᱯᱮ, ᱡᱩᱫᱤ ᱯᱮ ᱵᱩᱡᱷᱟᱹᱣ ᱠᱮᱫ ᱠᱷᱟᱡ ᱚᱵᱚᱥᱥᱳᱭ ᱠᱚᱢᱮᱱᱴ ᱨᱮᱯᱮ ᱠᱚᱢᱮᱱᱴ ᱛᱟᱵᱚᱱᱟ, ᱟᱨ ᱡᱩᱫᱤ ᱵᱷᱤᱰᱤᱭᱳ ᱢᱚᱡᱽ ᱯᱮ ᱟᱹᱭᱠᱟᱹᱣ ᱠᱷᱟᱡ ᱚᱵᱚᱥᱥᱳᱭ ᱪᱮᱱᱮᱞ ᱯᱮ ᱥᱟᱵᱥᱠᱨᱟᱭᱤᱵ ᱛᱟᱵᱚᱱᱟ᱾ ᱟᱨᱦᱚᱸ ᱱᱤᱭᱟᱹ ᱨᱮᱱᱟᱜ ᱰᱤᱴᱮᱞᱥ ᱛᱮ ᱵᱷᱤᱰᱤᱭᱳ ᱵᱟᱲᱟᱭ ᱧᱟᱢ ᱞᱟᱹᱜᱤᱫ ᱥᱮ ᱱᱤᱭᱟᱹ UCC ᱥᱚᱢᱵᱚᱱᱫᱷᱮ ᱟᱨᱦᱚᱸ ᱡᱟᱹᱥᱛᱤ ᱵᱟᱲᱟᱭ ᱞᱟᱹᱜᱤᱫ ᱚᱵᱚᱥᱥᱳᱭ ᱠᱚᱢᱮᱱᱴ ᱞᱟᱛᱟᱨ ᱨᱮ ᱠᱚᱢᱮᱱᱴ ᱛᱟᱵᱚᱱ ᱯᱮ᱾ ᱱᱤᱭᱟᱹ ᱵᱟᱠᱷᱨᱟ ᱟᱨᱦᱚᱸ ᱰᱤᱴᱮᱞᱥ ᱛᱮ ᱵᱷᱤᱰᱤᱭᱳᱧ ᱟᱹᱜᱩᱭᱟ, ᱡᱮᱦᱮᱛᱩ ᱱᱤᱭᱟᱹ ᱫᱚ ᱟᱹᱰᱤ ᱢᱟᱨᱟᱝ ᱴᱚᱯᱤᱠ ᱠᱟᱱᱟ, ᱥᱚᱨᱴᱠᱟᱴ ᱛᱮᱧ ᱵᱩᱡᱷᱟᱹᱣ ᱦᱚᱪᱚ ᱫᱚ ᱟᱹᱰᱤ ᱢᱩᱥᱠᱤᱞ ᱜᱮᱭᱟ᱾ ᱱᱤᱭᱟᱹ ᱨᱮᱱᱟᱜ ᱟᱹᱰᱤ ᱟᱭᱢᱟ ᱠᱤᱪᱷᱩ ᱵᱮᱠᱜᱨᱟᱣᱩᱱᱰ ᱦᱮᱱᱟᱜ ᱠᱟᱫᱟ, ᱟᱭᱢᱟ ᱤᱛᱤᱦᱟᱥ ᱦᱮᱱᱟᱜ ᱠᱟᱫᱟ᱾ ᱱᱤᱭᱟᱹ ᱞᱟᱦᱟ ᱨᱮᱦᱚᱸ ᱵᱤᱨᱳᱫᱷᱤᱛᱟ ᱦᱩᱭ ᱠᱟᱱᱟ ᱟᱨ ᱵᱟᱠᱚ ᱞᱟᱹᱜᱩ ᱫᱟᱲᱮ ᱠᱟᱫᱟ, ᱚᱱᱠᱟ ᱜᱮ ᱱᱤᱛᱚᱜ ᱦᱚᱸ ᱚᱱᱟ ᱨᱮᱱᱟᱜ ᱵᱤᱨᱳᱫᱷᱤᱛᱟ ᱦᱮᱱᱟᱜ ᱠᱟᱫᱟ᱾ ᱢᱟ ᱛᱚᱵᱮ ᱮᱱᱠᱷᱟᱱ ᱢᱚᱡᱽ ᱜᱮ ᱛᱟᱦᱮᱱ ᱯᱮ, ᱱᱟᱯᱟᱭ ᱜᱮ ᱛᱟᱦᱮᱱ ᱛᱟᱵᱚᱱ ᱯᱮ᱾ ᱧᱟᱯᱟᱢ ᱟᱵᱚᱱ ᱦᱟᱸᱜ ᱟᱨᱦᱚᱸ ᱱᱚᱝᱠᱟᱱᱟᱜ ᱜᱮ ᱢᱤᱫᱴᱮᱱ ᱱᱟᱯᱟᱭ ᱵᱷᱤᱰᱤᱭᱳ ᱨᱮ᱾ ᱢᱟ ᱮᱱᱠᱷᱟᱱ ᱡᱚᱦᱟᱨ᱾ ᱟᱫᱚ ᱡᱟᱦᱟᱸᱭ ᱠᱚ ᱦᱟᱸᱜ ᱱᱤᱭᱟᱹ ᱨᱮᱱᱟᱜ ᱯᱮ ᱵᱤᱨᱩᱫᱷ ᱫᱟ, ᱵᱟᱰᱟᱭᱟᱯᱮ ᱱᱤᱭᱟᱹ ᱠᱚ ᱥᱚᱢᱵᱚᱱᱫᱷᱮ, ᱩᱱᱠᱩ ᱫᱚ ᱚᱞᱨᱮᱰᱤ ᱩᱱᱤ ᱡᱟᱦᱟᱸᱭ ᱦᱟᱸᱜ ᱞᱚ ᱠᱚᱢᱤᱥᱚᱱ ᱢᱮᱱᱟᱜ ᱠᱚᱣᱟ, ᱩᱱᱠᱩᱣᱟᱜ ᱣᱮᱵᱥᱟᱭᱤᱴ ᱨᱮ ᱵᱟᱠᱷᱟᱡ ᱩᱱᱠᱩᱣᱟᱜ ᱤᱢᱮᱞ ᱟᱭᱰᱤ ᱨᱮ ᱟᱯᱮᱭᱟᱜ ᱢᱚᱛᱟᱢᱚᱛ ᱯᱮ ᱠᱩᱞ ᱫᱟᱲᱮᱭᱟᱜᱼᱟ᱾ ᱚᱱᱟ ᱢᱚᱛᱟᱢᱚᱛ ᱥᱮ ᱤᱢᱮᱞ ᱟᱭᱰᱤ ᱠᱚ, ᱩᱱᱠᱩᱣᱟᱜ ᱣᱮᱵᱥᱟᱭᱤᱴ ᱠᱤᱝᱵᱟ ᱤᱢᱮᱞ ᱟᱭᱰᱤ ᱦᱟᱸᱜ ᱰᱤᱥᱠᱨᱤᱯᱥᱚᱱ ᱨᱮᱧ ᱮᱢ ᱠᱟᱜᱼᱟ, ᱚᱸᱰᱮ ᱠᱷᱚᱡ ᱯᱮ ᱦᱟᱛᱟᱣ ᱫᱟᱲᱮᱭᱟᱜᱼᱟ᱾ ᱟᱨ ᱟᱯᱮᱭᱟᱜ ᱢᱚᱛᱟᱢᱚᱛ ᱡᱮ ᱱᱤᱭᱟᱹ ᱞᱚ ᱠᱚᱢᱤᱥᱚᱱ, ᱱᱤᱭᱟᱹ ᱤᱭᱩᱱᱤᱯᱷᱚᱨᱢ ᱥᱤᱵᱤᱞ ᱠᱳᱰ ᱪᱟᱹᱞᱩᱜᱼᱟ ᱥᱮ ᱵᱟᱝ ᱪᱟᱹᱞᱩᱜᱼᱟ, ᱚᱱᱟ ᱟᱯᱮ ᱯᱮ ᱚᱞ ᱠᱟᱛᱮ ᱯᱮ ᱠᱩᱞ ᱫᱟᱲᱮᱭᱟᱜᱼᱟ᱾ ᱚᱵᱚᱥᱥᱳᱭ ᱡᱚᱛᱚ ᱦᱚᱲ ᱡᱟᱦᱟᱸᱭ ᱠᱟᱱ ᱜᱮᱯᱮ, ᱟᱢ ᱥᱟᱫᱷᱟᱨᱚᱱ ᱢᱟᱹᱱᱢᱤ ᱠᱷᱚᱡ ᱟᱨᱟᱢᱵᱷᱚ ᱠᱟᱛᱮ ᱡᱟᱦᱟᱸ ᱛᱤᱱᱟᱹᱜ ᱨᱟᱡᱽᱱᱤᱛᱤ ᱱᱮᱛᱟ ᱠᱟᱱᱟᱢ ᱥᱮ ᱮᱢᱱᱤ ᱥᱟᱢᱟᱡᱤᱠ ᱥᱚᱝᱜᱚᱴᱷᱚᱱ ᱱᱮᱛᱟ ᱠᱟᱱᱟᱢ, ᱡᱟᱦᱟᱸᱭ ᱠᱟᱱ ᱜᱮᱢ, ᱟᱯᱮ ᱚᱞ ᱠᱟᱛᱮ ᱯᱮ ᱟᱯᱮᱭᱟᱜ ᱢᱚᱛᱟᱢᱚᱛ ᱯᱮ ᱠᱩᱞ ᱫᱟᱲᱮᱭᱟᱜᱼᱟ᱾ ᱩᱱᱠᱩ ᱢᱚᱛᱟᱢᱚᱛ ᱠᱚ ᱠᱷᱚᱡᱚᱜ ᱠᱟᱱᱟ᱾